Sorry ass DJ. ᱡᱚᱛᱚ ᱠᱚ ᱥᱟᱹᱜᱩᱱ ᱡᱚᱦᱟᱨ ᱤᱧᱟᱹᱜ ᱭᱩᱴᱩᱵᱽ ᱪᱮᱱᱮᱞ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱥᱟᱶᱛᱮ ᱱᱟᱯᱟᱭ ᱜᱮ ᱢᱮᱱᱟᱹᱧᱟ᱾ ᱟᱨ ᱛᱷᱚᱲᱟ ᱜᱟᱱ ᱡᱟᱸᱜᱟ ᱨᱟᱹᱯᱩᱫ ᱠᱟᱱ ᱛᱤᱧᱟᱹ, ᱱᱚᱣᱟ ᱵᱮᱥ ᱧᱚᱜ ᱠᱟᱱᱟ ᱟᱯᱮ ᱠᱚ ᱟᱥᱤᱨᱵᱟᱫᱽ ᱛᱮ᱾ ᱦᱮᱸ ᱜᱟᱛᱮ ᱠᱚ, ᱛᱮᱦᱮᱧ ᱫᱚ ᱟᱹᱰᱤ ᱡᱟᱦᱟᱸ ᱢᱤᱫᱴᱮᱡ ᱵᱷᱤᱰᱤᱭᱳ ᱠᱞᱤᱯ ᱵᱚᱱ ᱧᱮᱞ ᱮᱫᱟ, ᱵᱷᱤᱰᱤᱭᱳ ᱠᱞᱤᱯ ᱵᱚᱱ ᱧᱮᱞ ᱛᱮ ᱵᱩᱡᱽ ᱫᱟᱲᱮᱭᱟᱜᱼᱟ ᱪᱮᱫ ᱨᱮᱭᱟᱜ ᱠᱟᱱᱟ ᱢᱮᱱᱛᱮ᱾ ᱱᱚᱣᱟ ᱵᱷᱤᱰᱤᱭᱳ ᱠᱞᱤᱯ ᱫᱚ ᱢᱤᱫᱴᱮᱱ ᱠᱚᱲᱟ ᱜᱤᱫᱽᱨᱟᱹ ᱠᱟᱱᱟ, ᱟᱨ ᱯᱩᱨᱟᱹ ᱵᱚᱞ ᱮ ᱠᱷᱮᱞᱳᱜ ᱠᱟᱱᱟ ᱟᱨ ᱮ ᱫᱚᱱ ᱵᱟᱲᱟᱭᱮᱫ ᱠᱟᱱᱟ ᱜᱟᱛᱮ ᱠᱚ᱾ ᱦᱮᱸ ᱜᱟᱛᱮ ᱠᱚ, ᱱᱩᱭ ᱠᱷᱤᱞᱟᱲᱤ ᱜᱮ, ᱱᱩᱭ ᱜᱤᱫᱽᱨᱟᱹ ᱜᱮ ᱤᱱᱴᱟᱨᱱᱮᱥᱱᱟᱞ ᱠᱷᱤᱞᱟᱲᱤ ᱦᱩᱭ ᱠᱟᱱ ᱛᱟᱵᱚᱱᱟ ᱟᱨ ᱱᱩᱭ ᱧᱩᱛᱩᱢ ᱠᱟᱱ ᱛᱟᱭᱟ ᱥᱩᱨᱮᱥ ᱥᱚᱨᱮᱱ᱾ ᱟᱨ ᱱᱩᱭ ᱫᱚ ᱵᱟᱝᱜᱟᱞ ᱠᱷᱚᱱᱟᱜ ᱠᱟᱱᱟᱭ, ᱡᱟᱦᱟᱸ ᱫᱚ ᱵᱟᱸᱠᱩᱲᱟ ᱡᱮᱞᱟ ᱨᱮᱭᱟᱜ ᱠᱟᱱᱟ ᱟᱨ ᱵᱟᱸᱠᱩᱲᱟ ᱡᱮᱞᱟ ᱨᱮᱭᱟᱜ ᱵᱤᱥᱱᱩᱯᱩᱨ ᱛᱷᱟᱱᱟ ᱟᱨ ᱟᱛᱳ ᱛᱟᱠᱚ ᱫᱚ ᱜᱳᱞᱩᱯᱩᱠᱷᱚᱨ ᱨᱮᱱ ᱠᱟᱱᱟᱭ᱾ ᱦᱮᱸ ᱜᱟᱛᱮ ᱠᱚ, ᱱᱩᱭ ᱵᱚᱱ ᱧᱮᱞ ᱞᱮᱠᱷᱟᱡ ᱯᱩᱨᱟᱹ ᱨᱮᱸᱜᱮᱡ ᱚᱲᱟᱜ ᱨᱮᱱ ᱜᱤᱫᱽᱨᱟᱹ ᱠᱟᱱᱟᱭ ᱟᱨ ᱡᱚᱦᱤ ᱱᱚᱝᱠᱟᱱ ᱜᱤᱫᱽᱨᱟᱹ ᱠᱟᱱᱟᱭ, ᱵᱚᱞᱮ ᱢᱤᱫ ᱫᱤᱱ ᱵᱚᱞᱮ ᱵᱩᱴ ᱦᱟᱛᱟᱣ ᱠᱚᱨᱮ ᱯᱚᱭᱥᱟ ᱵᱟᱝ ᱛᱟᱦᱮᱸ ᱠᱟᱱ ᱛᱟᱠᱚᱣᱟ᱾ ᱟᱨ ᱱᱩᱭ ᱧᱮᱞᱮ ᱵᱚᱱ ᱱᱤᱛᱚᱜ ᱤᱱᱴᱟᱨᱱᱮᱥᱱᱟᱞ ᱠᱷᱤᱞᱟᱲᱤ ᱦᱩᱭ ᱠᱟᱱᱟ ᱟᱨ ᱱᱩᱭᱟᱜ ᱵᱚᱱ ᱧᱮᱞ ᱛᱟᱭ ᱠᱷᱟᱡ ᱯᱩᱨᱟᱹ ᱢᱮᱰᱮᱞ ᱠᱚ ᱧᱟᱢ ᱠᱟᱫᱟ ᱟᱨ ᱟᱭᱢᱟ ᱚᱱᱠᱟᱱᱟᱜ ᱡᱤᱱᱤᱥᱮ ᱮᱪᱤᱵᱷ ᱠᱟᱫᱟ᱾ ᱟᱨ ᱚᱱᱟᱛᱮ ᱢᱮᱱ ᱮᱪᱤᱵᱷ ᱫᱚ ᱜᱟᱛᱮ ᱠᱚ ᱚᱱᱠᱟ ᱢᱟ ᱟᱭᱢᱟ ᱦᱚᱲ ᱠᱚ ᱧᱟᱢᱮᱫ ᱠᱟᱱ ᱜᱮᱭᱟ, ᱡᱷᱚᱞᱟ ᱪᱟᱯ ᱠᱷᱤᱞᱟᱲᱤ ᱠᱚᱦᱚᱸ, ᱡᱟᱦᱟᱸ ᱠᱚᱨᱮ ᱚᱱᱠᱟ ᱯᱳᱞᱴᱨᱤ ᱡᱚᱢ ᱠᱷᱤᱞᱟᱲᱤ ᱠᱚᱦᱚᱸ ᱠᱚ ᱧᱟᱢᱮᱫ ᱠᱟᱱ ᱜᱮᱭᱟ, ᱱᱮᱛᱟᱨ ᱠᱚ ᱥᱚᱠ ᱠᱚ ᱵᱮᱱᱟᱣ ᱠᱟᱫᱟ᱾ ᱢᱮᱱᱠᱷᱟᱱ ᱜᱟᱛᱮ ᱠᱚ, ᱤᱱᱴᱟᱨᱱᱮᱥᱱᱟᱞ ᱨᱮ ᱜᱟᱛᱮᱜ ᱵᱟᱠᱷᱨᱟ ᱵᱚᱞᱮ ᱟᱹᱰᱤ ᱢᱟᱨᱟᱝ ᱪᱟᱱᱥ, ᱡᱟᱦᱟᱸ ᱫᱚ ᱡᱟᱦᱟᱸ ᱢᱚᱛᱚ ᱫᱚ ᱵᱟᱢ ᱧᱟᱢ ᱫᱟᱲᱮᱭᱟᱜᱼᱟ, ᱠᱤᱱᱛᱩ ᱢᱚᱡᱽ ᱚᱠᱚᱭᱴᱟᱜ ᱠᱷᱮᱞ ᱫᱟᱲᱮᱭᱟᱜᱼᱟ, ᱜᱟᱛᱮ ᱫᱟᱲᱮᱭᱟᱜᱼᱟ, ᱩᱱᱤᱜᱮ ᱱᱚᱣᱟ ᱫᱚᱭ ᱪᱮᱠᱟ ᱫᱟᱲᱮᱭᱟᱜᱼᱟ ᱜᱟᱛᱮ ᱠᱚ, ᱢᱟᱱᱮ ᱚᱸᱰᱮ ᱪᱟᱱᱥ ᱧᱟᱢᱟ ᱜᱟᱛᱮ ᱠᱚ᱾ ᱦᱮᱸ ᱜᱟᱛᱮ ᱠᱚ, ᱚᱱᱟᱜᱮ ᱤᱧ ᱫᱩᱧ ᱢᱮᱱᱫᱟ, ᱤᱱᱴᱟᱨᱱᱮᱥᱱᱟᱞ ᱨᱮ ᱪᱟᱱᱥ ᱧᱟᱢ ᱠᱟᱫᱟ, ᱚᱱᱟ ᱟᱹᱰᱤ ᱢᱟᱨᱟᱝ ᱡᱤᱱᱤᱥ ᱦᱩᱭᱱᱟ᱾ ᱟᱥᱚᱜ ᱠᱟᱹᱱᱟᱹᱧ ᱟᱯᱮ ᱦᱚᱸ ᱡᱮᱢᱚᱱ ᱚᱱᱠᱟᱱᱟᱜ ᱵᱷᱤᱰᱤᱭᱳ ᱧᱮᱞ ᱛᱮ ᱵᱩᱡᱷᱟᱹᱣᱟ ᱟᱨ ᱱᱩᱭᱟᱜ ᱵᱷᱤᱰᱤᱭᱳ ᱧᱮᱞ ᱛᱮ ᱵᱩᱡᱷᱟᱹᱣ ᱫᱟᱲᱮᱭᱟᱜᱼᱟ ᱟᱨ ᱱᱩᱭ ᱧᱮᱞ ᱛᱮ ᱵᱩᱡᱷᱟᱹᱣ ᱫᱟᱲᱮᱭᱟᱜᱼᱟ ᱵᱚᱞᱮ ᱜᱟᱛᱮ ᱨᱮ ᱪᱮᱫ ᱠᱟᱱᱟ᱾ ᱧᱮᱞ ᱫᱟᱲᱮᱭᱟᱜᱼᱟ ᱵᱚᱱ, ᱱᱩᱭ ᱫᱚ ᱠᱟᱹᱴᱤᱡ ᱮ ᱛᱟᱦᱮᱸ ᱠᱟᱱᱟ, ᱠᱟᱹᱴᱤᱡ ᱠᱷᱚᱱᱟᱜ ᱜᱮ ᱟᱹᱰᱤ ᱡᱳᱨᱮ ᱞᱟᱜᱟᱣ ᱠᱟᱫ ᱛᱟᱦᱮᱸ ᱠᱟᱱᱟ᱾ ᱟᱨ ᱠᱷᱟᱥ ᱩᱢᱮᱨ ᱦᱚᱸ ᱵᱟᱝ ᱦᱩᱭᱩᱜ ᱠᱟᱱ ᱛᱟᱭᱟ᱾ ᱱᱩᱭ ᱦᱚᱸ ᱢᱤᱫᱴᱟᱝ ᱡᱟᱦᱟᱸ ᱟᱠᱚᱣᱟᱜ ᱴᱤᱢ ᱛᱟᱦᱮᱸ ᱠᱟᱱ ᱛᱟᱠᱚᱣᱟ, ᱟᱱᱰᱟᱨ 17, ᱢᱚᱛᱞᱚᱵ 17, ᱚᱱᱟ ᱛᱟᱞᱟᱨᱮ ᱠᱚ ᱛᱟᱦᱮᱸ ᱠᱟᱱᱟ, ᱚᱱᱟ ᱛᱟᱞᱟ ᱠᱷᱚᱱ ᱜᱮ ᱱᱩᱭ ᱫᱚ ᱥᱤᱞᱮᱠᱥᱚᱱ ᱦᱩᱭ ᱠᱟᱱ ᱛᱟᱭᱟ᱾ ᱧᱮᱞ ᱫᱟᱲᱮᱭᱟᱜ ᱵᱚᱱ ᱠᱟᱹᱴᱤᱡ ᱜᱤᱫᱽᱨᱟᱹ ᱠᱟᱱᱟ, ᱟᱨ ᱱᱩᱭᱟᱜ ᱢᱚᱡᱽ ᱥᱠᱤᱞ ᱦᱩᱭᱮᱱ ᱛᱮᱜᱮ ᱛᱚ ᱱᱤᱛᱚᱜ ᱪᱟᱱᱥ ᱮ ᱧᱟᱢ ᱠᱟᱫᱟ᱾ ᱦᱮᱸ ᱜᱟᱛᱮ ᱠᱚ, ᱟᱵᱚ ᱧᱮᱞ ᱵᱚᱱ, ᱟᱵᱚ ᱦᱚᱸᱵᱚᱱ ᱮᱱᱮᱡ ᱠᱟᱱ ᱜᱮᱭᱟ ᱵᱟᱦᱨᱮ ᱠᱚᱨᱮ, ᱟᱹᱛᱩ ᱫᱤᱥᱚᱢ ᱠᱚᱨᱮ ᱯᱳᱞᱴᱨᱤ ᱡᱚᱢ ᱵᱟᱠᱷᱨᱟ᱾ ᱟᱨ ᱯᱳᱞᱴᱨᱤ ᱡᱚᱢ ᱵᱟᱠᱷᱨᱟ ᱵᱚᱱ ᱜᱟᱛᱮᱜ ᱠᱟᱱᱟ᱾ ᱟᱨ ᱯᱳᱞᱴᱨᱤ ᱡᱩᱫᱤ ᱵᱚᱱ ᱫᱟᱲᱮᱭᱮᱱᱟ, ᱚᱱᱟ ᱵᱚᱱ ᱧᱩᱭᱟ ᱦᱟᱺᱰᱤ, ᱧᱩ ᱛᱷᱚᱠᱲᱮᱜ ᱟᱢ, ᱧᱩ ᱞᱟᱝᱴᱟ ᱩᱛᱟᱹᱨᱚᱜ ᱟᱢ, ᱟᱨ ᱡᱩᱫᱤᱢ ᱦᱟᱨᱟᱜ ᱠᱷᱟᱱ ᱚᱱᱟ ᱦᱚᱸᱢ ᱧᱩᱭᱟ᱾ ᱟᱫᱚ ᱛᱤᱱ ᱡᱚᱠᱷᱚᱱ ᱵᱟᱢ ᱧᱩᱭᱟ? ᱟᱫᱚ ᱢᱮᱱᱟ, ᱦᱮᱸ, ᱧᱩ ᱦᱟᱨᱟᱣᱮᱱ ᱛᱮᱞᱮ ᱧᱩ ᱠᱮᱫᱟ, ᱟᱹᱰᱤ ᱡᱟᱹᱥᱛᱤ, ᱟᱹᱰᱤ ᱢᱚᱱᱮ ᱵᱟᱝ ᱴᱷᱤᱠ ᱠᱟᱱᱟ᱾ ᱟᱨᱮ ᱭᱟᱨ, ᱚᱱᱟ ᱢᱟ ᱴᱷᱤᱠ ᱜᱮ, ᱟᱨᱦᱚᱸᱢ ᱡᱤᱛᱟᱹᱣ ᱮᱱ ᱠᱷᱟᱱ, ᱟᱨᱮ ᱭᱟᱨ, ᱡᱤᱛᱟᱹᱣ ᱠᱟᱱᱟ ᱵᱚᱱ, ᱧᱩᱭᱟᱵᱚᱱ, ᱚᱱᱠᱟ ᱛᱮᱦᱚᱸ ᱵᱚᱱ ᱧᱩᱭᱮᱫ ᱠᱟᱱᱟ᱾ ᱵᱚᱞᱮ ᱟᱢᱟᱜ ᱪᱮᱫ ᱚᱯᱥᱚᱱ ᱜᱮ ᱵᱟᱢ ᱟᱲᱟᱜ ᱠᱟᱫᱟ ᱦᱟᱺᱰᱤ ᱵᱟᱹᱧ ᱧᱩᱭᱟ ᱨᱮᱭᱟᱜ ᱫᱚ᱾ ᱯᱩᱨᱟᱹ ᱚᱱᱟ ᱟᱢᱟᱜ ᱮᱠᱮᱱ ᱵᱟᱦᱱᱟ ᱦᱤᱡᱩᱜ ᱠᱟᱱᱟ ᱚᱠᱟᱴᱟᱜ ᱛᱮ ᱦᱟᱺᱰᱤ ᱧᱩᱭᱟ᱾ ᱦᱮᱸ ᱜᱟᱛᱮ ᱠᱚ, ᱚᱱᱟᱜᱤᱧ ᱢᱮᱱᱟ, ᱡᱮᱢᱚᱱ ᱦᱟᱺᱰᱤ ᱟᱞᱚᱵᱚᱱ ᱧᱩᱭ, ᱱᱩᱭ ᱞᱮᱠᱟ ᱢᱚᱡᱽ ᱵᱚᱱ ᱮᱱᱮᱡ ᱟᱨ ᱢᱮᱦᱱᱚᱛ ᱵᱚᱱ, ᱟᱨ ᱢᱤᱫ ᱫᱤᱱ ᱦᱤᱞᱳᱜ ᱡᱟᱹᱨᱩᱲ ᱥᱟᱠᱥᱮᱥ ᱵᱚᱱ ᱧᱟᱢᱟ, ᱟᱨ ᱱᱩᱭ ᱞᱮᱠᱟ ᱢᱤᱫ ᱫᱤᱱ ᱵᱷᱟᱜᱮ ᱡᱟᱭᱜᱟ ᱵᱚᱱ ᱧᱟᱢ ᱫᱟᱲᱮᱭᱟᱜᱼᱟ ᱜᱟᱛᱮ ᱠᱚ᱾ ᱟᱨ ᱪᱮᱫ ᱤᱧ ᱢᱮᱱᱟ ᱜᱟᱛᱮ ᱠᱚ, ᱟᱵᱚ ᱡᱟᱦᱟᱸ ᱛᱤᱱᱟᱹᱜ ᱵᱚᱱ ᱜᱟᱛᱮᱜ ᱠᱟᱱᱟ, ᱫᱷᱮᱭᱟᱱ ᱛᱮᱵᱚᱱ ᱜᱟᱛᱮᱜ, ᱱᱩᱭ ᱞᱮᱠᱟ ᱢᱮᱦᱱᱚᱛ ᱡᱟᱹᱨᱩᱲ ᱠᱟᱱ ᱛᱟᱵᱚᱱᱟ, ᱵᱟᱝᱠᱷᱟᱡ ᱫᱚ ᱠᱷᱟᱹᱞᱤ ᱯᱳᱞᱴᱤ ᱡᱚᱢ ᱛᱮᱵᱚᱱ ᱫᱤᱱ ᱵᱤᱛᱟᱹᱣᱟ ᱟᱨ ᱟᱵᱚᱨᱮᱱ ᱜᱤᱫᱽᱨᱟᱹ ᱟᱹᱭᱩᱨ ᱴᱚᱯᱚᱜᱚᱜᱼᱟ᱾ ᱟᱨ ᱜᱟᱛᱮᱜ ᱧᱮᱞ ᱠᱟᱫᱟ, ᱱᱤᱭᱟᱹ ᱜᱟᱛᱮ ᱦᱚᱲ ᱠᱚ ᱵᱮᱱᱟᱜ ᱠᱟᱱᱟ, ᱵᱟᱝᱠᱷᱟᱡ ᱫᱚᱠᱚ ᱵᱚᱨᱵᱟᱫᱚᱜ ᱠᱟᱱᱟ᱾ ᱟᱹᱰᱤ ᱡᱟᱹᱥᱛᱤ ᱰᱷᱮᱨ ᱦᱚᱲ ᱠᱚ ᱵᱚᱨᱵᱟᱫᱚᱜ ᱠᱟᱱᱟ, ᱠᱷᱟᱹᱞᱤ ᱫᱟᱨᱮ ᱵᱩᱴᱟᱹ ᱵᱟᱞᱟ ᱮᱱᱮᱡ ᱠᱚ ᱦᱩᱭᱩᱜ ᱛᱟᱦᱮᱱ ᱠᱟᱱᱟ᱾ ᱟᱨ ᱩᱱᱠᱩ ᱠᱷᱟᱥ ᱠᱟᱨ ᱫᱚ ᱚᱱᱠᱟ ᱞᱟᱹᱴᱩ ᱮᱱᱮᱡ ᱫᱚ ᱚᱠᱟᱨᱮᱢ ᱯᱟᱲᱟᱜᱼᱟ? ᱯᱚᱭᱥᱟ ᱴᱟᱠᱟ ᱵᱟᱞᱟ ᱵᱟᱢ ᱮᱱᱮᱡ ᱫᱟᱲᱮᱭᱟᱜᱼᱟ, ᱤᱱᱟᱹᱜ ᱵᱟᱢ ᱪᱟᱱᱥ ᱫᱟᱲᱮᱭᱟᱜᱼᱟ᱾ ᱮᱱᱛᱮ ᱟᱢᱟᱜ ᱛᱷᱚᱲᱟ ᱜᱟᱱᱮᱢ ᱜᱟᱛᱮ ᱪᱮᱫᱟ, ᱤᱫᱤ ᱢᱮᱭᱟ ᱠᱚ, ᱟᱢ ᱢᱟ ᱦᱟᱺᱰᱤᱢ ᱧᱩᱭᱟ, ᱠᱚ ᱞᱟᱸᱫᱟ ᱟᱢᱟ ᱠᱚ, ᱟᱢ ᱦᱟᱺᱰᱤᱢ ᱧᱩᱭᱟ, ᱡᱟᱦᱟᱸᱴᱟᱜ ᱨᱮᱜᱮ ᱦᱟᱺᱰᱤᱢ ᱧᱩᱭᱟ᱾ ᱛᱚ ᱚᱱᱠᱟᱛᱮ ᱟᱵᱚ ᱵᱟᱵᱚᱱ ᱞᱟᱦᱟ ᱫᱟᱲᱮᱭᱟᱜ ᱠᱟᱱᱟ᱾ ᱟᱫᱚ ᱤᱧᱟᱹᱜ ᱟᱥ ᱢᱮᱱᱟᱜᱼᱟ ᱜᱟᱛᱮ ᱠᱚ, ᱟᱨ ᱡᱩᱫᱤ ᱟᱯᱮ ᱱᱩᱭ ᱞᱮᱠᱟ ᱰᱮᱵᱷᱞᱚᱯ ᱥᱟᱱᱟᱭᱮᱫ ᱯᱮᱭᱟ ᱥᱮ ᱱᱩᱭ ᱞᱮᱠᱟ ᱢᱚᱡᱽ ᱮᱱᱮᱡ ᱪᱮᱫ ᱥᱟᱱᱟᱭᱮᱫ ᱯᱮᱭᱟ, ᱛᱚ ᱱᱩᱭ ᱞᱮᱠᱟ ᱢᱮᱦᱱᱚᱛ ᱡᱟᱹᱨᱩᱲ ᱠᱟᱱᱟ᱾ ᱟᱨ ᱱᱩᱠᱩ ᱚᱲᱟᱜ ᱯᱮ ᱧᱮᱞ ᱞᱮᱠᱷᱟᱡ ᱪᱮᱫ ᱞᱮᱠᱟ ᱪᱷᱟᱹᱯᱨᱤ ᱜᱟᱛᱮ ᱠᱚ, ᱚᱱᱠᱟᱱ ᱚᱲᱟᱜ ᱠᱟᱱ ᱛᱟᱠᱚᱣᱟ ᱜᱟᱛᱮ ᱠᱚ, ᱡᱮ ᱫᱟᱜ ᱞᱮᱠᱷᱟᱡ ᱟᱠᱚ ᱟᱡ ᱠᱟᱠᱟᱣᱟᱜ ᱚᱲᱟᱜ ᱛᱮᱠᱚ ᱪᱟᱞᱟᱜ ᱠᱟᱱᱟ᱾ ᱛᱚ ᱡᱮ ᱫᱟᱜ ᱩᱱᱟᱹᱣ ᱧᱮᱞ ᱞᱮᱠᱷᱟᱡ ᱵᱩᱡᱽ ᱢᱮ ᱛᱤᱱᱟᱹᱜ ᱢᱩᱥᱠᱤᱞ ᱨᱮ ᱢᱮᱱᱟᱜ ᱠᱚᱣᱟ, ᱤᱱᱟᱹᱜ ᱠᱟᱹᱴᱤᱡ ᱚᱲᱟᱜ ᱢᱮᱱᱟᱜ ᱛᱟᱠᱚᱣᱟ, ᱤᱱᱟᱹᱜ ᱠᱚᱢ, ᱤᱱᱟᱹᱜ ᱨᱮᱸᱜᱮᱡ᱾ ᱟᱨ ᱠᱳᱭ ᱵᱟᱦᱱᱟ ᱵᱟᱭ ᱵᱟᱦᱱᱟ ᱞᱮᱫᱟ᱾ ᱟᱵᱚ ᱵᱟᱝ, ᱟᱨᱮ ᱭᱟᱨ, ᱵᱩᱴ ᱵᱟᱠᱚ ᱤᱢᱟᱹᱧ ᱠᱟᱱᱟ, ᱪᱮᱫ ᱵᱟᱝ, ᱛᱷᱚᱲᱟ ᱜᱟᱱ ᱟᱹᱲᱤᱥ ᱦᱚᱪᱚ ᱢᱮᱭᱟ᱾ ᱟᱢ ᱢᱚᱡᱽ ᱮᱢ ᱠᱟᱹᱢᱤ ᱠᱷᱟᱡ ᱡᱟᱹᱨᱩᱲ ᱠᱚ ᱥᱟᱯᱳᱨᱴ ᱟᱢ ᱜᱮᱭᱟ᱾ ᱯᱟᱲᱦᱟᱣ ᱦᱚᱸ ᱯᱟᱲᱦᱟᱜ ᱢᱮ ᱟᱨ ᱜᱟᱛᱮ ᱦᱚᱸ ᱜᱟᱛᱮᱜ ᱢᱮ᱾ ᱟᱵᱚ ᱪᱮᱫ ᱵᱚᱱ ᱪᱤᱠᱟᱹᱭᱮᱫᱟ? ᱡᱩᱫᱤ ᱟᱢ ᱵᱚᱞ ᱮᱢ ᱜᱟᱛᱮᱜ ᱠᱟᱱ ᱠᱷᱟᱱ ᱵᱚᱞ ᱤᱧ ᱜᱟᱛᱮᱜ ᱠᱟᱱᱟ, ᱯᱟᱲᱦᱟᱜ ᱫᱚ ᱵᱟᱝ᱾ ᱟᱨ ᱠᱷᱟᱹᱞᱤ ᱵᱚᱞ ᱜᱟᱛᱮᱜ ᱛᱮᱦᱚᱸ ᱪᱮᱫ ᱵᱟᱢ ᱪᱤᱠᱟᱹ ᱫᱟᱲᱮᱭᱟᱜᱼᱟ? ᱧᱩᱛᱩᱢ ᱚᱞᱚᱜ ᱵᱟᱢ ᱵᱟᱲᱟᱭ ᱠᱷᱟᱡ ᱡᱟᱦᱟᱸ ᱥᱤᱞᱮᱠᱥᱚᱱ ᱠᱟᱛᱮ ᱪᱤᱠᱟ? ᱫᱮᱥ ᱵᱤᱫᱮᱥ ᱛᱷᱚᱲᱮᱢ ᱪᱟᱞᱟᱣ ᱫᱟᱲᱮᱭᱟᱜᱼᱟ? ᱪᱮᱫ ᱵᱟᱢ ᱪᱤᱠᱟᱹ ᱫᱟᱲᱮᱭᱟᱜᱼᱟ? ᱪᱮᱫ ᱠᱟᱛᱮ ᱪᱮᱫ ᱮᱢ ᱪᱤᱠᱟᱹᱭᱟ? ᱪᱮᱫ ᱵᱟᱢ ᱪᱤᱠᱟᱹ ᱫᱟᱲᱮᱭᱟᱜᱼᱟ? ᱟᱫᱚ ᱚᱱᱟᱛᱤᱧ ᱢᱮᱱᱟ, ᱯᱟᱲᱦᱟᱣ ᱥᱟᱶ ᱥᱟᱶᱛᱮ ᱜᱟᱛᱮᱜ ᱦᱚᱸ ᱪᱮᱫ ᱜᱮᱭᱟ, ᱪᱮᱫ ᱡᱟᱹᱨᱩᱲ ᱠᱟᱱᱟ᱾ ᱟᱨ ᱚᱱᱠᱟ ᱤᱱᱴᱟᱨᱱᱮᱥᱱᱮᱞ ᱨᱮ ᱢᱚᱠᱟ ᱧᱟᱢᱚᱜᱼᱟ, ᱟᱹᱰᱤ ᱢᱚᱡᱽ ᱡᱤᱱᱤᱥ ᱠᱟᱱᱟ᱾ ᱴᱷᱤᱠ ᱜᱮᱭᱟ ᱜᱟᱛᱮ ᱠᱚ, ᱵᱩᱡᱷᱟᱹᱣ ᱫᱟᱲᱮᱭᱟᱜ ᱠᱟᱱᱟ ᱵᱚᱱ ᱟᱵᱚ, ᱟᱨ ᱤᱧᱟᱹᱜ ᱫᱩᱠ ᱯᱮ ᱵᱩᱡᱷᱟᱹᱣ ᱫᱟᱲᱮᱭᱟᱜ ᱠᱟᱱᱟ, ᱪᱮᱫ ᱢᱮᱱ ᱥᱟᱱᱟᱭᱮᱫᱤᱧ ᱠᱟᱱᱟ᱾ ᱟᱨ ᱡᱟᱹᱥᱛᱤ ᱪᱮᱫ ᱤᱧ ᱢᱮᱱᱟ, ᱱᱚᱸᱰᱮ ᱜᱤᱧ ᱢᱩᱪᱟᱹᱫ ᱮᱫᱟ᱾ ᱟᱨ ᱡᱩᱫᱤ ᱯᱮ ᱵᱩᱡᱷᱟᱹᱣᱮᱫ ᱠᱟᱱ ᱠᱷᱟᱡ ᱫᱚ, ᱡᱩᱫᱤ ᱤᱧᱟᱹᱜ ᱵᱷᱤᱰᱤᱭᱳ ᱛᱷᱚᱲᱟ ᱢᱚᱡᱽ ᱯᱮ ᱟᱹᱭᱠᱟᱹᱣ ᱠᱷᱟᱡ ᱫᱚ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ ᱜᱟᱛᱮ ᱠᱚ, ᱡᱮᱢᱚᱱ ᱱᱩᱭ ᱧᱮᱞᱛᱮ ᱟᱭᱢᱟ ᱜᱤᱫᱽᱨᱟᱹ ᱟᱨᱦᱚᱸ ᱠᱚ ᱪᱮᱫ ᱫᱟᱲᱮᱭᱟᱜ᱾ ᱴᱷᱤᱠ ᱜᱮᱭᱟ ᱜᱟᱛᱮ ᱠᱚ, ᱡᱟᱹᱥᱛᱤ ᱞᱟᱢᱵᱟ ᱵᱟᱝ ᱢᱮᱱ ᱠᱟᱛᱮ ᱱᱚᱸᱰᱮ ᱜᱤᱧ ᱢᱩᱪᱟᱹᱫ ᱮᱫᱟ᱾ ᱢᱟ ᱟᱪᱪᱷᱟ, ᱡᱚᱦᱟᱨ᱾